ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱫᱚᱥᱟᱨ ᱵᱷᱤᱰᱤᱭᱳ ᱱᱚᱣᱟ ᱴᱮᱱᱥ ᱤᱫᱤ ᱠᱟᱛᱮ᱾ ᱛᱮᱦᱮᱧ ᱫᱚ ᱯᱨᱮᱡᱮᱱᱴ ᱴᱮᱱᱥ ᱨᱮᱱᱟᱜ ᱫᱚᱥᱟᱨ ᱦᱟᱹᱴᱤᱧ, ᱡᱟᱦᱟᱸ ᱯᱨᱮᱡᱮᱱᱴ ᱠᱚᱱᱴᱤᱱᱤᱭᱩᱣᱟᱥ ᱴᱮᱱᱥ ᱥᱮ ᱪᱚᱞᱚᱛ ᱱᱤᱛᱚᱝ ᱱᱟᱝ, ᱱᱚᱣᱟ ᱤᱫᱤ ᱠᱟᱛᱮ ᱡᱟᱹᱥᱛᱤ ᱧᱚᱜ ᱵᱚᱱ ᱵᱟᱲᱟᱭᱟ᱾ ᱛᱟᱦᱚᱞᱮ ᱱᱤᱛᱚᱜ ᱫᱚᱵᱚᱱ ᱮᱦᱚᱵ ᱞᱮᱜᱮ᱾ ᱱᱚᱰᱮ ᱧᱮᱞ ᱛᱟᱵᱚᱱ ᱯᱮ, ᱯᱨᱮᱡᱮᱱᱴ ᱠᱚᱱᱴᱤᱱᱤᱭᱩᱣᱟᱥ ᱴᱮᱱᱥ ᱥᱮ ᱪᱚᱞᱚᱛ ᱱᱤᱛᱚᱝ ᱱᱟᱝ, ᱱᱚᱣᱟ ᱫᱚ ᱪᱮᱫ ᱠᱚ ᱞᱟᱹᱭᱫᱟ, ᱚᱠᱟ ᱵᱚᱱ ᱞᱟᱹᱭᱫᱟ? ᱱᱚᱰᱮ ᱵᱚᱱ ᱧᱮᱞ ᱞᱮᱜᱮ᱾ ᱡᱟᱦᱟᱸ ᱠᱟᱱᱣᱟ ᱨᱮᱱᱟᱜ ᱠᱟᱹᱢᱤ ᱱᱤᱛᱚᱜ ᱦᱚᱸ ᱪᱟᱞᱟᱜ ᱠᱟᱱ ᱜᱮᱭᱟ, ᱚᱱᱠᱟᱱ ᱠᱟᱱᱣᱟ ᱨᱮᱭᱟᱜ ᱱᱟᱝ ᱫᱚ ᱯᱨᱮᱡᱮᱱᱴ ᱠᱚᱱᱴᱤᱱᱤᱭᱩᱣᱟᱥ ᱴᱮᱱᱥ ᱥᱮ ᱪᱚᱞᱚᱛ ᱱᱤᱛᱚᱝ ᱱᱟᱝ ᱵᱚᱱ ᱢᱮᱛᱟᱜᱼᱟ᱾ ᱢᱟᱱᱮ ᱢᱤᱫᱴᱮᱱ ᱟᱹᱭᱟᱹᱛ ᱨᱮᱱᱟᱜ ᱠᱟᱱᱣᱟ ᱧᱮᱞ ᱠᱟᱛᱮᱫ ᱜᱮ ᱴᱮᱱᱥ ᱵᱚᱱ ᱵᱩᱡᱽ ᱧᱟᱢᱟ, ᱚᱱᱟ ᱫᱚ ᱞᱟᱦᱟ ᱵᱷᱤᱰᱤᱭᱳ ᱨᱮᱜᱮᱧ ᱞᱟᱹᱭ ᱠᱟᱫᱟ᱾ ᱛᱟᱦᱚᱞᱮ ᱚᱱᱟᱜᱮ ᱢᱤᱫᱴᱮᱱ ᱟᱹᱭᱟᱹᱛ ᱨᱮᱱᱟᱜ ᱠᱟᱱᱣᱟ ᱡᱚᱠᱷᱚᱱ ᱵᱚᱱ ᱧᱮᱞᱟ ᱡᱮ ᱚᱱᱟ ᱠᱟᱱᱣᱟ ᱛᱮ ᱱᱤᱛ ᱦᱚᱸ ᱠᱟᱹᱢᱤ ᱪᱟᱞᱟᱜ ᱠᱟᱱ ᱜᱮᱭᱟ, ᱚᱱᱠᱟ ᱵᱩᱡᱷᱟᱹᱜ ᱠᱟᱱᱟ, ᱩᱱ ᱥᱚᱢᱚᱭ ᱫᱚ ᱚᱱᱟ ᱯᱨᱮᱡᱮᱱᱴ ᱠᱚᱱᱴᱤᱱᱤᱭᱩᱣᱟᱥ ᱴᱮᱱᱥ ᱥᱮ ᱪᱚᱞᱚᱛ ᱱᱤᱛᱚᱝ ᱱᱟᱝ ᱵᱚᱱ ᱞᱟᱜᱟᱣᱟ᱾ ᱱᱚᱰᱮ ᱫᱟᱹᱭᱠᱟᱹ ᱦᱤᱥᱟᱹᱵ ᱛᱮ ᱧᱮᱞ ᱛᱟᱵᱚᱱ ᱯᱮ, ᱡᱮᱢᱚᱱ Parsi is doing her homework. Homework ᱢᱟᱱᱮ ᱦᱚᱭᱛᱳ ᱤᱛᱩᱱ ᱟᱥᱲᱟ ᱨᱮ ᱚᱲᱟᱜ ᱠᱷᱚᱱᱟᱜ ᱡᱟᱦᱟᱱᱟᱜ ᱠᱟᱹᱢᱤ ᱠᱚ ᱮᱢ ᱠᱟᱫ ᱠᱚᱣᱟ, ᱯᱚᱛᱚᱵ ᱠᱚᱨᱮᱱᱟᱜ, ᱚᱱᱮ ᱚᱱᱟ ᱠᱚᱨᱟᱣ, ᱚᱱᱟ ᱦᱚᱸ ᱢᱤᱫ ᱜᱷᱟᱹᱲᱤᱡ ᱛᱮᱫᱚ ᱵᱟᱝ ᱦᱩᱭᱩᱜᱼᱟ, ᱠᱟᱹᱴᱤᱡ ᱥᱚᱢᱚᱭ ᱞᱟᱜᱟᱜᱼᱟ᱾ ᱚᱱᱟ ᱠᱷᱟᱹᱛᱤᱨ ᱛᱮ ᱦᱚᱭᱛᱳ ᱠᱟᱹᱴᱤᱡ ᱞᱟᱦᱟᱨᱮ ᱮᱦᱚᱵ ᱠᱟᱛᱮ ᱱᱤᱛᱚᱜ ᱦᱚᱸᱭ ᱠᱟᱹᱢᱤᱭᱮᱫ ᱜᱮᱭᱟ, ᱚᱱᱟ ᱠᱷᱟᱹᱛᱤᱨ ᱜᱮ ᱱᱚᱰᱮ is doing, Parsi is doing her homework, ᱢᱟᱱᱮ ᱢᱤᱫ ᱵᱮᱥ ᱠᱤᱪᱷᱩ ᱥᱚᱢᱚᱭ ᱫᱷᱚᱨᱮ ᱚᱱᱟ ᱠᱟᱹᱢᱤ ᱫᱚ ᱪᱟᱞᱟᱜ ᱠᱟᱱ ᱜᱮᱭᱟ, ᱮᱠᱷᱚᱱᱳ ᱦᱩᱭᱩᱜ ᱠᱟᱱ ᱜᱮᱭᱟ, ᱚᱱᱟ ᱠᱷᱟᱹᱛᱤᱨ ᱛᱮ ᱱᱚᱰᱮ ᱵᱮᱵᱚᱦᱟᱨ ᱠᱟᱱᱟ ᱯᱨᱮᱡᱮᱱᱴ ᱠᱚᱱᱴᱤᱱᱤᱭᱩᱣᱟᱥ ᱴᱮᱱᱥ᱾ ᱚᱸᱰᱮ ᱟᱨ ᱢᱤᱫᱴᱮᱱ ᱫᱟᱹᱭᱠᱟᱹ ᱧᱮᱞ ᱛᱟᱵᱚᱱ ᱯᱮ, It is raining heavily. ᱱᱚᱰᱮ ᱡᱩᱫᱤ ᱵᱚᱱ ᱧᱮᱞᱟ, ᱱᱚᱰᱮ ᱦᱚᱸ ᱫᱟᱜ ᱡᱟᱹᱲᱤᱭᱮᱫᱟᱭ ᱫᱚᱢᱮ ᱜᱮ, ᱡᱟᱹᱥᱛᱤ ᱜᱮ, ᱟᱨ ᱱᱚᱣᱟ ᱦᱚᱸ ᱫᱟᱜ ᱫᱚ ᱢᱤᱫ ᱜᱷᱟᱹᱲᱤᱡ ᱛᱮ ᱦᱩᱭ ᱥᱟᱶᱛᱮ ᱫᱚ ᱵᱟᱝ ᱪᱟᱵᱟᱜᱼᱟ, ᱦᱚᱭᱛᱳ ᱠᱟᱹᱴᱤᱡ ᱞᱟᱦᱟᱨᱮ ᱮᱦᱚᱵ ᱟᱠᱟᱱᱟ ᱟᱨ ᱱᱤᱛᱚᱜ ᱦᱚᱸ ᱫᱟᱜ ᱡᱟᱹᱲᱤ ᱫᱚ ᱦᱩᱭᱩᱜ ᱠᱟᱱ ᱜᱮᱭᱟ, ᱚᱱᱟ ᱠᱷᱟᱹᱛᱤᱨ ᱛᱮ ᱱᱚᱰᱮ ᱯᱨᱮᱡᱮᱱᱴ ᱠᱚᱱᱴᱤᱱᱤᱭᱩᱣᱟᱥ ᱴᱮᱱᱥ ᱵᱚᱱ ᱵᱮᱵᱚᱦᱟᱨ ᱠᱟᱫᱟ᱾ ᱟᱫᱚ ᱚᱸᱰᱮ ᱡᱩᱫᱤ ᱯᱮ ᱧᱮᱞᱟ, ᱱᱚᱰᱮ ᱚᱱᱟ ᱟᱨᱟᱜ ᱠᱟᱹᱞᱤᱛᱮ ᱱᱚᱰᱮᱧ ᱮᱢ ᱠᱟᱫᱟ, ᱱᱚᱣᱟ ᱠᱤᱱ ᱫᱚ ᱦᱩᱭᱩᱜ ᱠᱟᱱᱟ ᱵᱷᱟᱨᱵ᱾ ᱞᱟᱦᱟ ᱯᱨᱮᱡᱮᱱᱴ ᱴᱮᱱᱥ ᱨᱮᱱᱟᱜ ᱡᱟᱦᱟᱸ ᱢᱤᱫᱴᱮᱱ ᱯᱳᱭᱞᱳ ᱵᱷᱟᱜᱽ ᱵᱚᱱ ᱯᱟᱲᱦᱟᱣ ᱠᱟᱫᱟ, ᱚᱱᱟ ᱫᱚ ᱛᱟᱦᱮᱸ ᱠᱟᱱᱟ ᱯᱨᱮᱡᱮᱱᱴ ᱤᱱᱰᱤᱯᱷᱤᱱᱟᱭᱤᱴ ᱴᱮᱱᱥ᱾ ᱚᱱᱟ ᱯᱨᱮᱡᱮᱱᱴ ᱤᱱᱰᱤᱯᱷᱤᱱᱟᱭᱤᱴ ᱴᱮᱱᱥ ᱨᱮᱫᱚ ᱱᱚᱰᱮ ᱵᱚᱱ ᱧᱮᱞ ᱮᱫᱟ ᱢᱤᱫᱴᱮᱱ ᱨᱮᱜᱮ ᱫᱟᱜᱽ ᱛᱟᱦᱮᱸ ᱠᱟᱱᱟ ᱥᱮ ᱢᱤᱫᱴᱮᱱ ᱜᱮ ᱟᱨᱟᱜ ᱪᱤᱱᱦᱟᱹ ᱛᱟᱦᱮᱸ ᱠᱟᱱᱟ᱾ ᱱᱚᱰᱮ ᱫᱚᱵᱚᱱ ᱧᱮᱞ ᱮᱫᱟ ᱵᱟᱨᱭᱟ ᱠᱟᱛᱮ᱾ ᱛᱟᱦᱚᱞᱮ ᱱᱚᱰᱮ ᱫᱚ ᱚᱵᱚᱥᱥᱳᱭ ᱫᱤᱥᱟᱹ ᱫᱚᱦᱚᱭ ᱦᱩᱭᱩᱜ ᱛᱟᱵᱚᱱᱟ, ᱱᱚᱰᱮ ᱫᱚ ᱵᱷᱟᱨᱵ ᱡᱟᱦᱟᱸ ᱚᱞᱚᱜ ᱠᱟᱱᱟ, ᱚᱱᱟ ᱫᱚ ᱵᱟᱨᱭᱟ ᱵᱷᱟᱜᱽ ᱦᱮᱱᱟᱜᱼᱟ᱾ ᱟᱫᱚ ᱚᱱᱟ ᱯᱨᱮᱡᱮᱱᱴ ᱠᱚᱱᱴᱤᱱᱤᱭᱩᱣᱟᱥ ᱴᱮᱱᱥ ᱨᱮᱱᱟᱜ ᱢᱤᱫᱴᱮᱱ ᱥᱮᱱᱴᱮᱱᱥ ᱥᱮ ᱟᱹᱭᱟᱹᱛ ᱜᱟᱵᱟᱱ ᱪᱮᱫ ᱞᱮᱠᱟ ᱠᱟᱛᱮ ᱜᱟᱵᱟᱱᱚᱜ ᱠᱟᱱᱟ, ᱚᱱᱟᱜᱮ ᱱᱚᱰᱮ ᱵᱚᱱ ᱠᱟᱹᱴᱤᱡ ᱵᱚᱱ ᱧᱮᱞ ᱞᱮᱜᱮ᱾ ᱚᱵᱚᱥᱥᱳᱭ ᱯᱳᱭᱞᱳ ᱨᱮᱫᱚ ᱛᱟᱦᱮᱱ ᱠᱟᱱᱟ ᱥᱟᱵᱡᱮᱠᱴ, ᱛᱟᱨᱯᱚᱨᱮ ᱛᱟᱦᱮᱱ ᱠᱟᱱᱟ ᱵᱷᱟᱨᱵ᱾ ᱠᱤᱱᱛᱩ ᱵᱷᱟᱨᱵ ᱨᱮᱱᱟᱜ ᱯᱳᱭᱞᱳ ᱨᱮᱜᱮᱧ ᱞᱟᱹᱭ ᱠᱮᱫᱟ ᱵᱟᱨᱭᱟ ᱵᱷᱟᱜᱽ᱾ ᱯᱳᱭᱞᱳ ᱵᱷᱟᱜᱽ ᱨᱮᱫᱚ ᱛᱟᱦᱮᱱ ᱠᱟᱱᱟ ᱵᱤ ᱵᱷᱟᱨᱵ᱾ ᱵᱤ ᱵᱷᱟᱨᱵ ᱫᱚ ᱪᱮᱫ? ᱮᱢ, is, ᱟᱨ, ᱢᱟᱱᱮ ᱯᱨᱮᱡᱮᱱᱴ ᱴᱮᱱᱥ ᱨᱮᱱᱟᱜ ᱡᱟᱦᱟᱸ ᱵᱤ ᱵᱷᱟᱨᱵ ᱠᱟᱱᱟ, ᱚᱱᱮ ᱚᱱᱟ ᱠᱚ ᱱᱚᱰᱮ ᱛᱟᱦᱮᱱᱟ ᱯᱳᱭᱞᱳ ᱨᱮ᱾ ᱟᱨ ᱚᱱᱟ ᱯᱚᱨᱮ ᱡᱟᱦᱟᱸ ᱛᱟᱦᱮᱱ ᱠᱟᱱᱟ ᱵᱷᱟᱨᱵ ᱨᱮᱱᱟᱜ ᱯᱨᱮᱡᱮᱱᱴ ᱯᱷᱚᱨᱢ, ᱞᱟᱦᱟ ᱵᱷᱤᱰᱤᱭᱳ ᱨᱮᱜᱮᱧ ᱞᱟᱹᱭ ᱞᱮᱫᱟ, ᱚᱵᱚᱥᱥᱳᱭ ᱵᱷᱟᱨᱵ ᱤᱫᱤ ᱠᱟᱛᱮ ᱧᱮᱞ ᱛᱟᱵᱚᱱ ᱯᱮ ᱯᱚᱛᱚᱵ ᱠᱚᱨᱮ, ᱵᱷᱟᱨᱵ ᱨᱮᱱᱟᱜ ᱯᱮᱭᱟ ᱨᱩᱯ ᱛᱟᱦᱮᱱᱟ, ᱯᱨᱮᱡᱮᱱᱴ, ᱯᱟᱥᱴ ᱟᱨ ᱯᱟᱥᱴ ᱯᱟᱨᱴᱤᱥᱤᱯᱞ᱾ ᱱᱚᱰᱮ ᱫᱚ ᱞᱟᱜᱟᱛᱚᱜᱼᱟ ᱯᱳᱭᱞᱳ ᱯᱷᱚᱨᱢ ᱥᱮ ᱯᱨᱮᱡᱮᱱᱴ ᱯᱷᱚᱨᱢ᱾ ᱥᱩᱫᱷᱩ ᱚᱱᱟ ᱫᱚ ᱵᱟᱝ, ᱚᱱᱟ ᱥᱟᱶᱛᱮ ᱠᱤᱱᱛᱩ ING ᱚᱱᱟ ᱦᱚᱸ ᱡᱳᱜᱚᱜᱼᱟ᱾ ᱛᱟᱦᱚᱞᱮ ᱱᱚᱰᱮ ᱵᱟᱨᱭᱟ ᱡᱤᱱᱤᱥ ᱱᱚᱰᱮ ᱛᱚᱯᱷᱟᱛ, ᱤᱱᱰᱤᱯᱷᱤᱱᱟᱭᱤᱴ ᱴᱮᱱᱥ ᱥᱟᱶ ᱛᱮᱵᱚᱱ ᱧᱮᱞ ᱠᱮᱫᱟ, ᱢᱤᱫᱴᱮᱱ ᱵᱤ ᱵᱷᱟᱨᱵ ᱱᱚᱰᱮ ᱡᱳᱜᱚᱜ ᱠᱟᱱᱟ ᱟᱨ ᱯᱨᱮᱡᱮᱱᱴ ᱯᱷᱚᱨᱢ ᱥᱟᱶᱛᱮ ING ᱡᱳᱜᱚᱜ ᱠᱟᱱᱟ᱾ ᱚᱱᱟᱜᱮ ᱯᱨᱮᱡᱮᱱᱴ ᱤᱱᱰᱤᱯᱷᱤᱱᱟᱭᱤᱴ ᱟᱨ ᱯᱨᱮᱡᱮᱱᱴ ᱠᱚᱱᱴᱤᱱᱤᱭᱩᱣᱟᱥ ᱨᱮᱱᱟᱜ ᱛᱚᱯᱷᱟᱛ ᱫᱚ᱾ ᱟᱨ ᱢᱩᱪᱟᱹᱫ ᱨᱮ ᱚᱵᱚᱥᱥᱳᱭ ᱚᱵᱡᱮᱠᱴ ᱛᱟᱦᱮᱱᱟ᱾ ᱠᱤᱪᱷᱩ ᱠᱤᱪᱷᱩ ᱠᱷᱮᱛᱨᱮ, ᱠᱤᱪᱷᱩ ᱥᱮᱱᱴᱮᱱᱥ ᱠᱚᱨᱮ ᱫᱚ ᱚᱵᱡᱮᱠᱴ ᱵᱟᱝ ᱦᱚᱸ ᱛᱟᱦᱮᱸ ᱫᱟᱲᱮᱭᱟᱜᱼᱟ᱾ ᱟᱫᱚ ᱦᱚᱸᱜᱼᱚ ᱱᱚᱰᱮ ᱡᱟᱦᱟᱸᱧ ᱞᱟᱹᱭ ᱠᱮᱫᱟ ᱵᱤ ᱵᱷᱟᱨᱵ, ᱚᱱᱮ ᱚᱱᱟᱜᱮ ᱠᱟᱹᱴᱤᱡ ᱱᱚᱰᱮ ᱵᱚᱠᱥ ᱨᱮᱧ ᱚᱞ ᱠᱟᱫᱟ, ᱚᱠᱟ ᱠᱚᱨᱮ ᱮᱢ ᱵᱟᱹᱭᱥᱟᱹᱜᱼᱟ, ᱚᱠᱟ ᱠᱚᱨᱮ ᱤᱡ ᱵᱟᱹᱭᱥᱟᱹᱜᱼᱟ, ᱚᱠᱟ ᱠᱚᱨᱮ ᱟᱨ ᱵᱟᱹᱭᱥᱟᱹᱜᱼᱟ, ᱚᱱᱟ ᱛᱚ ᱵᱟᱲᱟᱭ ᱫᱚᱨᱠᱟᱨᱚᱜ ᱠᱟᱱᱟ᱾ ᱵᱟᱠᱷᱟᱱ ᱡᱟᱦᱟᱸᱴᱟᱜ ᱜᱮ ᱢᱤᱫᱴᱮᱱ ᱡᱚᱠᱷᱚᱱ ᱵᱚᱱ ᱵᱮᱵᱚᱦᱟᱨᱟ, ᱛᱟᱦᱚᱞᱮ ᱚᱠᱟᱴᱟᱜ ᱵᱚᱱ ᱵᱮᱵᱚᱦᱟᱨᱟ? ᱚᱱᱟ ᱞᱟᱹᱜᱤᱫ ᱜᱮ ᱱᱚᱰᱮ ᱧᱮᱞ ᱛᱟᱵᱚᱱ ᱯᱮ, ᱵᱤ ᱵᱷᱟᱨᱵ ᱯᱨᱮᱡᱮᱱᱴ ᱴᱮᱱᱥ ᱨᱮ ᱦᱚᱸᱜᱼᱚ ᱱᱟ ᱯᱮᱭᱟ ᱵᱤ ᱵᱷᱟᱨᱵ ᱢᱮᱱᱟᱜᱼᱟ, ᱮᱢ, ᱤᱡ, ᱟᱨ᱾ ᱚᱱᱟ ᱠᱚᱫᱚ ᱚᱠᱟ ᱥᱚᱢᱚᱭ ᱚᱠᱟ ᱵᱚᱱ ᱵᱮᱵᱚᱦᱟᱨᱟ? ᱱᱚᱰᱮ ᱧᱮᱞ ᱛᱟᱵᱚᱱ ᱯᱮ, ᱥᱤᱝᱜᱩᱞᱟᱨ ᱥᱮ ᱢᱤᱫ ᱜᱚᱴᱟᱝ, ᱢᱤᱫᱴᱮᱱ ᱡᱚᱠᱷᱚᱱ ᱵᱩᱡᱷᱟᱹᱜᱼᱟ, ᱩᱱ ᱥᱚᱢᱚᱭ ᱫᱚ ᱮᱢ ᱚᱛᱷᱚᱵᱟ ᱤᱡ ᱵᱮᱵᱚᱦᱟᱨᱚᱜᱼᱟ᱾ ᱮᱢ ᱫᱚ ᱚᱠᱟ ᱥᱚᱢᱚᱭ ᱵᱚᱱ ᱵᱮᱵᱚᱦᱟᱨᱟ? ᱡᱚᱠᱷᱚᱱ ᱟᱭ ᱛᱟᱦᱮᱱᱟ, ᱥᱟᱵᱡᱮᱠᱴ ᱦᱤᱥᱟᱹᱵ ᱛᱮ ᱡᱚᱠᱷᱚᱱ ᱟᱭ ᱛᱟᱦᱮᱱᱟ, ᱩᱱ ᱥᱚᱢᱚᱭ ᱜᱮ ᱠᱮᱵᱚᱞ ᱢᱟᱛᱨᱚ ᱮᱢ ᱫᱚᱵᱚᱱ ᱵᱮᱵᱚᱦᱟᱨᱟ᱾ ᱮᱴᱟᱜ ᱠᱷᱮᱛᱨᱮ ᱫᱚ ᱠᱤᱱᱛᱩ ᱮᱢ ᱫᱚ ᱵᱟᱵᱚᱱ ᱵᱮᱵᱚᱦᱟᱨᱟ᱾ ᱟᱨ ᱡᱩᱫᱤ ᱢᱤᱫᱴᱮᱱ ᱵᱩᱡᱷᱟᱹᱜᱼᱟ, ᱡᱮᱢᱚᱱ ᱦᱤ ᱢᱤᱫ ᱦᱚᱲᱮ ᱵᱩᱡᱷᱟᱹᱜᱼᱟ, ᱥᱤ ᱢᱤᱫ ᱦᱚᱲᱮ ᱵᱩᱡᱷᱟᱹᱜᱼᱟ, ᱚᱱᱟ ᱠᱚ ᱛᱟᱦᱮᱸ ᱞᱮᱱᱠᱷᱟᱱ, ᱚᱛᱷᱚᱵᱟ ᱢᱤᱫᱴᱮᱱ ᱧᱩᱛᱩᱢ ᱚᱞ ᱦᱮᱱᱟᱜᱼᱟ, ᱦᱚᱭᱛᱳ ᱡᱮᱢᱚᱱ ᱥᱤᱞᱤ ᱵᱟ ᱟᱨᱚ ᱡᱟᱦᱟᱸᱭ ᱥᱤᱨᱡᱚᱱ, ᱚᱱᱠᱟ ᱡᱟᱦᱟᱸᱭᱟᱜ ᱜᱮ ᱢᱤᱫ ᱦᱚᱲᱟᱜ ᱧᱩᱛᱩᱢ ᱚᱞ ᱦᱮᱱᱟᱜᱼᱟ, ᱚᱛᱷᱚᱵᱟ ᱢᱤᱫᱴᱮᱱ ᱵᱩᱡᱷᱟᱹᱜ ᱠᱟᱱᱟ, ᱤᱴ ᱡᱮᱢᱚᱱ ᱢᱤᱫᱴᱮᱱ ᱵᱩᱡᱷᱟᱹᱜ ᱠᱟᱱᱟ, ᱱᱚᱜᱼᱚ ᱱᱚᱝᱠᱟᱱᱟᱜ ᱢᱤᱫᱴᱮᱱ ᱵᱩᱡᱷᱟᱹᱣ ᱞᱮᱱᱠᱷᱟᱱ ᱩᱱ ᱥᱚᱢᱚᱭ ᱫᱚ ᱤᱡ ᱵᱚᱱ ᱵᱮᱵᱚᱦᱟᱨᱟ᱾ ᱛᱟᱦᱚᱞᱮ ᱵᱷᱟᱜᱮ ᱪᱮᱦᱨᱟ ᱫᱤᱥᱟᱹ ᱫᱚᱦᱚᱭ ᱛᱟᱵᱚᱱ ᱯᱮ, ᱮᱢ ᱟᱨ ᱤᱡ ᱫᱚ ᱢᱤᱫᱴᱮᱱ ᱠᱷᱮᱛᱨᱮ ᱵᱮᱵᱚᱦᱟᱨᱚᱜᱼᱟ, ᱠᱤᱱᱛᱩ ᱮᱢ ᱫᱚ ᱠᱮᱵᱚᱞ ᱢᱟᱛᱨᱚ ᱟᱭ ᱯᱚᱨᱮ ᱜᱮ ᱵᱟᱹᱭᱥᱟᱹᱜᱼᱟ, ᱟᱨ ᱵᱟᱹᱠᱤ ᱡᱷᱚᱛᱚ ᱢᱤᱫᱴᱮᱱ ᱵᱩᱡᱷᱟᱹᱣ ᱞᱮᱱᱠᱷᱟᱱ ᱫᱚ ᱩᱱᱫᱚ ᱤᱡ᱾ ᱟᱨ ᱱᱚᱰᱮ ᱧᱮᱞ ᱛᱟᱵᱚᱱ ᱯᱮ, ᱯᱞᱩᱨᱟᱞ ᱥᱮ ᱵᱟᱨ ᱠᱷᱚᱱᱟᱜ ᱡᱟᱹᱥᱛᱤ, ᱵᱟᱨ ᱟᱨ ᱥᱟᱸᱜᱮ ᱜᱚᱴᱟᱝ ᱠᱷᱮᱛᱨᱮ ᱫᱚ ᱟᱵᱚ ᱵᱚᱱ ᱵᱮᱵᱚᱦᱟᱨᱟ ᱟᱨ᱾ ᱢᱟᱱᱮ ᱵᱟᱨᱭᱟ ᱦᱚᱸ ᱵᱩᱡᱷᱟᱹᱣ ᱫᱟᱲᱮᱭᱟᱜᱼᱟ, ᱵᱟᱨᱭᱟ ᱠᱷᱚᱱᱟᱜ ᱡᱟᱹᱥᱛᱤ ᱦᱚᱸ ᱵᱩᱡᱷᱟᱹᱣ ᱫᱟᱲᱮᱭᱟᱜᱼᱟ᱾ ᱩᱱ ᱥᱚᱢᱚᱭ ᱫᱚ ᱟᱨ ᱵᱚᱱ ᱵᱮᱵᱚᱦᱟᱨᱟ᱾ ᱡᱮᱢᱚᱱ ᱩᱭ ᱦᱮᱱᱟᱜᱼᱟ, ᱤᱭᱩ ᱦᱮᱱᱟᱜᱼᱟ, ᱫᱮ ᱦᱮᱱᱟᱜᱼᱟ᱾ ᱵᱟᱨ ᱦᱚᱲᱟᱜ ᱧᱩᱛᱩᱢ ᱡᱩᱫᱤ ᱵᱩᱡᱷᱟᱹᱜᱼᱟ, ᱡᱮᱢᱚᱱ ᱥᱤᱞᱤ ᱮᱱᱰ ᱨᱟᱦᱞᱟ, ᱱᱚᱜᱼᱚ ᱱᱚᱝᱠᱟ ᱵᱟᱨ ᱦᱚᱲ ᱟᱨ ᱵᱟᱨ ᱦᱚᱲ ᱠᱷᱚᱱᱟᱜ ᱡᱟᱹᱥᱛᱤ ᱡᱚᱠᱷᱚᱱ ᱵᱩᱡᱷᱟᱹᱜᱼᱟ, ᱩᱱ ᱥᱚᱢᱚᱭ ᱫᱚ ᱥᱟᱵᱡᱮᱠᱴ ᱯᱚᱨᱮ ᱫᱚ ᱟᱨ ᱵᱚᱱ ᱵᱟᱹᱭᱥᱟᱹᱣᱟ᱾ ᱛᱟᱦᱚᱞᱮ ᱟᱥᱟᱭᱟᱹᱧ ᱮᱢ, ᱤᱡ, ᱟᱨ ᱚᱠᱟ ᱠᱚᱨᱮ ᱵᱚᱱ ᱵᱟᱹᱭᱥᱟᱹᱣᱟ, ᱚᱱᱟ ᱫᱚᱯᱮ ᱵᱩᱡᱽ ᱠᱟᱫᱟ᱾ ᱟᱨᱚ ᱛᱟᱦᱚᱞᱮ ᱱᱤᱛᱚᱜ ᱫᱚᱵᱚᱱ ᱦᱮᱡ ᱨᱩᱣᱟᱹᱲ ᱞᱮᱱᱜᱮ ᱯᱨᱮᱡᱮᱱᱴ ᱠᱚᱱᱴᱤᱱᱤᱣᱟᱥ ᱴᱮᱱᱥ ᱨᱮ᱾ ᱯᱨᱮᱡᱮᱱᱴ ᱠᱚᱱᱴᱤᱱᱤᱣᱟᱥ ᱴᱮᱱᱥ ᱨᱮᱱᱟᱜ ᱞᱟᱜᱟᱛ ᱥᱮ ᱤᱭᱩᱡᱽ ᱤᱫᱤ ᱠᱟᱛᱮ ᱵᱚᱱ ᱧᱮᱞ ᱞᱮᱜᱮ, ᱚᱠᱟ ᱠᱚᱨᱮ ᱯᱨᱮᱡᱮᱱᱴ ᱠᱚᱱᱴᱤᱱᱤᱣᱟᱥ ᱴᱮᱱᱥ ᱵᱮᱵᱚᱦᱟᱨᱚᱜᱼᱟ᱾ ᱯᱳᱭᱞᱳ ᱨᱮᱜᱮ ᱧᱮᱞ ᱛᱟᱵᱚᱱ ᱯᱮ, to express an action which is going on, ᱢᱟᱱᱮ ᱡᱟᱦᱟᱸ ᱠᱟᱹᱢᱤ ᱞᱟᱦᱟᱨᱮ ᱮᱦᱚᱵ ᱠᱟᱛᱮ ᱱᱤᱛᱚᱜ ᱦᱚᱸ ᱪᱟᱞᱟᱜ ᱠᱟᱱ ᱜᱮᱭᱟ᱾ ᱠᱟᱹᱢᱤ ᱫᱚ ᱞᱟᱦᱟᱨᱮ ᱮᱦᱚᱵ ᱟᱠᱟᱱᱟ, ᱢᱮᱱᱠᱷᱟᱱ ᱱᱤᱛᱚᱜ ᱦᱚᱸ ᱚᱱᱟ ᱠᱟᱹᱢᱤ ᱫᱚ ᱪᱟᱞᱟᱜ ᱠᱟᱱ ᱜᱮᱭᱟ, ᱟᱹᱣᱨᱤ ᱢᱩᱪᱟᱹᱫᱚᱜᱼᱟ᱾ ᱚᱱᱮ ᱚᱱᱠᱟᱱ ᱠᱷᱮᱛᱨᱮ ᱟᱵᱚ ᱚᱱᱟ ᱯᱨᱮᱡᱮᱱᱴ ᱠᱚᱱᱴᱤᱱᱤᱣᱟᱥ ᱴᱮᱱᱥ ᱵᱚᱱ ᱵᱮᱵᱚᱦᱟᱨᱟ᱾ ᱢᱟᱱᱮ ᱥᱮᱱᱴᱮᱱᱥ ᱨᱮᱱᱟᱜ ᱜᱟᱵᱟᱱ ᱫᱚ ᱦᱚᱸᱜᱼᱚ ᱱᱚᱝᱠᱟ ᱦᱩᱭᱩᱜᱼᱟ, ᱵᱤ ᱵᱷᱟᱨᱵ ᱨᱮᱱᱟᱜ ᱡᱟᱦᱟᱸ ᱜᱮ ᱢᱤᱫᱴᱮᱱ ᱟᱨ ᱵᱷᱟᱨᱵ ᱥᱟᱶᱛᱮ ᱯᱨᱮᱡᱮᱱᱴ ᱯᱷᱚᱨᱢ ᱥᱟᱶᱛᱮ ing ᱡᱳᱜᱚᱜᱼᱟ᱾ ᱚᱸᱰᱮ ᱫᱟᱹᱭᱠᱟᱹ ᱦᱤᱥᱟᱹᱵ ᱛᱮ ᱧᱮᱞ ᱛᱟᱵᱚᱱ ᱯᱮ, we are going to school᱾ ᱚᱸᱰᱮ ᱟᱨ, ᱩᱭ ᱯᱚᱨᱮ ᱫᱚ ᱚᱸᱰᱮ ᱤᱧ ᱞᱟᱹᱭ ᱠᱮᱫᱟ, ᱩᱭ ᱯᱚᱨᱮ ᱫᱚ ᱟᱨ, ᱩᱭ ᱛᱚ ᱡᱮᱦᱮᱛᱩ ᱵᱟᱨ ᱦᱚᱲ ᱥᱮ ᱚᱱᱟ ᱠᱷᱚᱱᱟᱜ ᱡᱟᱹᱥᱛᱤ ᱦᱚᱸ ᱵᱩᱡᱷᱟᱹᱣ ᱫᱟᱲᱮᱭᱟᱜᱼᱟ, ᱚᱱᱟ ᱠᱷᱮᱛᱨᱮ ᱨᱮ ᱟᱨ ᱵᱤ ᱵᱷᱟᱨᱵ ᱟᱨ ᱜᱳ ᱢᱮᱱ ᱵᱷᱟᱨᱵ ᱨᱮᱱᱟᱜ ᱯᱨᱮᱡᱮᱱᱴ ᱯᱷᱚᱨᱢ ᱥᱟᱶᱛᱮ ing ᱡᱳᱜ ᱠᱟᱱᱟ, ᱜᱳᱭᱤᱝ ᱴᱩ ᱥᱠᱩᱞ᱾ ᱚᱸᱰᱮ I am writing a novel, ᱱᱳᱵᱷᱮᱞ ᱢᱟᱱᱮ ᱩᱯᱚᱱᱱᱟᱥ ᱡᱟᱦᱟᱸ ᱵᱟᱝᱞᱟ ᱛᱮᱠᱚ ᱞᱟᱹᱭ ᱮᱫᱟ, ᱚᱱᱟ ᱦᱚᱸ ᱦᱚᱯᱚᱱ ᱦᱚᱯᱚᱱ ᱠᱟᱹᱦᱱᱤ ᱫᱚ ᱵᱟᱝ ᱠᱟᱱᱟ, ᱟᱹᱰᱤ ᱢᱟᱨᱟᱝ, ᱟᱹᱰᱤ ᱢᱟᱨᱟᱝ ᱢᱤᱫᱴᱮᱱ ᱢᱚᱴᱟ ᱵᱳᱭ ᱦᱚᱸ ᱦᱩᱭ ᱫᱟᱲᱮᱭᱟᱜᱼᱟ ᱱᱳᱵᱷᱮᱞ ᱫᱚ᱾ ᱛᱟᱦᱚᱞᱮ ᱚᱱᱟ ᱦᱚᱸ ᱢᱤᱫ ᱜᱷᱟᱹᱲᱤᱡ ᱛᱮᱫᱚ ᱵᱟᱝ ᱚᱞᱚᱜᱼᱟ᱾ ᱦᱳᱭᱛᱳ ᱦᱚᱞᱟ ᱢᱟᱫᱷᱮᱨ ᱥᱮ ᱢᱤᱫ ᱪᱟᱸᱫᱚ ᱞᱟᱦᱟᱨᱮ ᱚᱱᱟ ᱚᱞ ᱮᱦᱚᱵ ᱟᱠᱟᱱᱟ, ᱱᱤᱛᱚᱜ ᱦᱚᱸ ᱪᱟᱞᱟᱜ ᱠᱟᱱ ᱜᱮᱭᱟ᱾ ᱚᱱᱮ ᱚᱱᱠᱟ ᱠᱷᱮᱛᱨᱮ ᱱᱚᱰᱮ ᱵᱮᱵᱚᱦᱟᱨ ᱠᱟᱱᱟ᱾ ᱟᱭ ᱯᱚᱨᱮ ᱫᱚᱧ ᱞᱟᱹᱭ ᱠᱟᱫᱟ ᱮᱢ ᱥᱚᱵ ᱥᱚᱢᱚᱭ ᱵᱟᱹᱭᱥᱟᱹᱜᱼᱟ, ᱢᱟᱱᱮ ᱯᱨᱮᱡᱮᱱᱴ ᱯᱷᱚᱨᱢ ᱨᱮᱫᱚ, ᱯᱨᱮᱡᱮᱱᱴ ᱴᱮᱱᱥ ᱨᱮᱫᱚ, ᱚᱱᱟ ᱠᱷᱟᱹᱛᱤᱨ ᱛᱮ ᱮᱢ ᱵᱟᱹᱭᱥᱟᱹᱣ ᱠᱟᱱᱟ᱾ ᱟᱨ ᱨᱟᱭᱤᱴ ᱨᱮᱱᱟᱜ ᱯᱨᱮᱡᱮᱱᱴ ᱯᱷᱚᱨᱢ ᱥᱟᱶᱛᱮ ing ᱡᱳᱜ ᱠᱟᱱᱟ, ᱨᱟᱭᱴᱤᱝ᱾ ᱛᱟᱦᱚᱞᱮ ᱱᱚᱣᱟ ᱫᱚ ᱦᱩᱭᱱᱟ ᱯᱳᱭᱞᱳ ᱞᱟᱜᱟᱫ᱾ ᱱᱤᱛᱚᱜ ᱫᱚᱥᱟᱨ ᱵᱚᱱ ᱧᱮᱞ ᱞᱮᱜᱮ, ᱟᱨ ᱚᱠᱟ ᱠᱷᱮᱛᱨᱮ ᱵᱮᱵᱚᱦᱟᱨᱚᱜᱼᱟ᱾ To indicate a future action provided the time is mentioned. ᱛᱟᱦᱚᱞᱮ ᱱᱚᱣᱟ ᱢᱟᱱᱮ ᱫᱚ ᱦᱩᱭᱩᱜ ᱠᱟᱱᱟ ᱫᱟᱨᱟᱭ ᱱᱟᱝ ᱨᱮᱱᱟᱜ ᱠᱟᱹᱢᱤ ᱡᱟᱦᱟᱸ ᱨᱮ ᱚᱠᱛᱚ ᱞᱟᱹᱭ ᱢᱮᱱᱟᱜᱼᱟ, ᱚᱱᱟ ᱠᱚ ᱵᱩᱡᱷᱟᱹᱣ ᱞᱮᱱᱠᱷᱟᱱ ᱱᱚᱣᱟ ᱯᱨᱮᱡᱮᱱᱴ ᱠᱚᱱᱴᱤᱱᱤᱭᱩᱣᱟᱥ ᱴᱮᱱᱥ ᱵᱚᱱ ᱵᱮᱵᱚᱦᱟᱨᱟ᱾ ᱢᱟᱱᱮ ᱯᱷᱤᱭᱩᱪᱟᱨ ᱴᱮᱱᱥ ᱨᱮᱱᱟᱜ, ᱢᱟᱱᱮ ᱯᱷᱤᱭᱩᱪᱟᱨ ᱨᱮ ᱥᱮ ᱫᱟᱨᱟᱭ ᱱᱟᱝ ᱨᱮ ᱡᱟᱦᱟᱸ ᱠᱟᱹᱢᱤ ᱦᱚᱭᱛᱳ ᱦᱩᱭᱩᱜᱼᱟ, ᱢᱮᱱᱠᱷᱟᱱ ᱚᱱᱟ ᱨᱮᱱᱟᱜ ᱚᱠᱛᱚ ᱥᱮ ᱴᱟᱭᱤᱢ ᱚᱞ ᱦᱮᱱᱟᱜᱼᱟ, ᱚᱱᱮ ᱩᱱ ᱥᱚᱢᱚᱭ ᱱᱚᱣᱟ ᱫᱚᱵᱚᱱ, ᱢᱟᱱᱮ ᱯᱨᱮᱡᱮᱱᱴ ᱠᱚᱱᱴᱤᱱᱤᱭᱩᱣᱟᱥ ᱴᱮᱱᱥ ᱵᱚᱱ ᱵᱮᱵᱚᱦᱟᱨᱟ᱾ ᱡᱮᱢᱚᱱ ᱱᱚᱰᱮ ᱫᱟᱹᱭᱠᱟᱹ ᱦᱤᱥᱟᱹᱵ ᱛᱮ ᱦᱮᱱᱟᱜᱼᱟ, The train is leaving the platform at 6 PM. ᱱᱚᱜᱼᱚᱭ 6ᱴᱟ ᱨᱮ ᱴᱨᱮᱱᱮ ᱟᱲᱟᱜᱟ᱾ ᱛᱟᱦᱚᱞᱮ ᱚᱸᱰᱮ is ᱞᱤᱵᱷᱤᱝ ᱫᱟ ᱴᱨᱮᱱ, ᱱᱚᱰᱮᱧ ᱞᱟᱹᱭ ᱠᱟᱫᱟ ᱡᱮ ᱢᱤᱫᱴᱮᱱ, ᱫᱟ ᱴᱨᱮᱱ ᱫᱚ ᱢᱤᱫᱴᱮᱱ ᱜᱮᱭᱟ, ᱛᱟᱦᱚᱞᱮ ᱢᱤᱫᱴᱮᱱ ᱡᱚᱠᱷᱚᱱ ᱵᱩᱡᱷᱟᱹᱜᱼᱟ ᱩᱱ ᱫᱚ ᱤᱡ ᱵᱮᱵᱚᱦᱟᱨᱚᱜᱼᱟ, ᱟᱨ ᱞᱤᱵᱷ ᱥᱟᱶᱛᱮ ᱟᱭᱮᱱᱡᱤ ᱡᱳᱜᱽ ᱠᱟᱱᱟ, ᱞᱤᱵᱷᱤᱝ᱾ ᱟᱨ ᱱᱚᱰᱮ ᱫᱟᱹᱭᱠᱟᱹ ᱦᱤᱥᱟᱹᱵ ᱛᱮᱵᱚᱱ ᱧᱮᱞ ᱞᱮᱠᱷᱟᱱ, I am going there tomorrow, ᱜᱟᱯᱟ᱾ ᱱᱚᱣᱟ ᱦᱚᱸ ᱢᱤᱫᱴᱮᱱ ᱥᱚᱢᱚᱭ ᱵᱩᱡᱷᱟᱹᱜ ᱠᱟᱱᱟ, ᱜᱟᱯᱟᱧ ᱪᱟᱞᱟᱜᱼᱟ, ᱚᱸᱰᱮ ᱜᱟᱯᱟᱧ ᱪᱟᱞᱟᱜᱼᱟ᱾ ᱛᱟᱦᱚᱞᱮ ᱟᱭ ᱯᱚᱨᱮ ᱮᱢ ᱵᱟᱹᱭᱥᱟᱹᱣ ᱠᱟᱱᱟ ᱟᱨ ᱜᱳ ᱥᱟᱶᱛᱮ ᱟᱭᱮᱱᱡᱤ ᱡᱳᱜᱽ ᱠᱟᱱᱟ᱾ ᱚᱱᱠᱟ ᱠᱟᱛᱮ ᱯᱨᱮᱡᱮᱱᱴ ᱠᱚᱱᱴᱤᱱᱤᱭᱩᱣᱟᱥ ᱴᱮᱱᱥ ᱨᱮᱱᱟᱜ ᱥᱮᱱᱴᱮᱱᱥ ᱥᱮ ᱟᱹᱭᱟᱹᱛ ᱠᱚᱵᱚᱱ ᱜᱟᱵᱟᱱᱟ᱾ ᱥᱮ ᱦᱚᱸᱜᱼᱚ ᱱᱟ ᱧᱮᱞ ᱠᱟᱛᱮ ᱦᱚᱸ ᱚᱸᱰᱮ ᱵᱷᱟᱨᱵ ᱨᱮᱱᱟᱜ ᱡᱟᱦᱟᱸ ᱨᱩᱯ ᱠᱟᱱᱟ, ᱵᱤ ᱵᱷᱟᱨᱵ ᱥᱟᱶᱛᱮ ᱵᱷᱟᱨᱵ ᱨᱮᱱᱟᱜ ᱢᱮᱱ ᱯᱷᱚᱨᱢ ᱥᱟᱶᱛᱮ ᱟᱭᱮᱱᱡᱤ ᱡᱳᱜᱚᱜᱼᱟ᱾ ᱦᱚᱸᱜᱼᱚ ᱱᱟ ᱧᱮᱞ ᱠᱟᱛᱮ ᱦᱚᱸ ᱟᱵᱚ ᱵᱚᱱ ᱵᱩᱡᱷᱟᱹᱣ ᱫᱟᱲᱮᱭᱟᱜᱼᱟ ᱡᱮ ᱱᱚᱣᱟ ᱫᱚ ᱯᱨᱮᱡᱮᱱᱴ ᱠᱚᱱᱴᱤᱱᱤᱭᱩᱣᱟᱥ ᱴᱮᱱᱥ ᱨᱮ ᱦᱮᱱᱟᱜᱼᱟ ᱥᱮ ᱪᱚᱞᱚᱛ ᱱᱤᱛᱚᱝ ᱱᱟᱝ ᱨᱮ ᱦᱮᱱᱟᱜᱼᱟ᱾ ᱟᱫᱚ ᱥᱟᱱᱛᱟᱲᱤ ᱟᱹᱭᱟᱹᱛ ᱨᱮ ᱪᱮᱫ ᱠᱚ ᱧᱮᱞ ᱠᱟᱛᱮ ᱟᱵᱚ ᱵᱚᱱ ᱵᱩᱡᱽ ᱫᱟᱲᱮᱭᱟᱜᱼᱟ ᱡᱮ ᱱᱚᱣᱟ ᱫᱚ ᱯᱨᱮᱡᱮᱱᱴ ᱠᱚᱱᱴᱤᱱᱤᱭᱩᱣᱟᱥ ᱴᱮᱱᱥ ᱠᱟᱱᱟ ᱥᱮ ᱪᱚᱞᱚᱛ ᱱᱤᱛᱚᱝ ᱱᱟᱝ ᱠᱟᱱᱟ? ᱚᱸᱰᱮ ᱧᱮᱞ ᱛᱟᱵᱚᱱ ᱯᱮ, ᱥᱟᱱᱛᱟᱲᱤ ᱟᱹᱭᱟᱹᱛ ᱩᱨᱩᱢ ᱞᱟᱹᱜᱤᱫ ᱛᱮ ᱧᱮᱞ ᱦᱩᱭᱩᱜ ᱛᱟᱵᱚᱱᱟ, ᱢᱤᱫᱴᱮᱱ ᱟᱹᱭᱟᱹᱛ ᱨᱮ ᱠᱟᱱᱣᱟ ᱡᱮᱱᱮᱫ ᱞᱮᱠᱟᱛᱮ ᱚᱜ ᱠᱟᱱᱟ, ᱮ ᱠᱟᱱᱟ, ᱮᱫᱟ, ᱮᱫ ᱠᱟᱱᱟ, ᱦᱚᱸᱜᱼᱚ ᱱᱚᱣᱟ ᱠᱚ ᱡᱤᱱᱤᱥ ᱥᱮ ᱡᱮᱱᱮᱫ ᱠᱟᱱᱣᱟ ᱛᱟᱭᱱᱚᱢ ᱨᱮ ᱛᱟᱦᱮᱱᱟ᱾ ᱫᱟᱹᱭᱠᱟᱹ ᱦᱤᱥᱟᱹᱵ ᱛᱮ ᱡᱩᱫᱤ ᱵᱚᱱ ᱧᱮᱞᱟ, ᱚᱸᱰᱮ ᱧᱮᱞ ᱛᱟᱵᱚᱱ ᱯᱮ, ᱟᱹᱞᱤᱧ ᱤᱛᱩᱱ ᱟᱥᱲᱟ ᱞᱤᱧ ᱪᱟᱞᱟᱜ ᱠᱟᱱᱟ᱾ ᱚᱸᱰᱮ ᱪᱟᱞᱟᱜ, ᱪᱟᱞᱟᱣ ᱛᱚ ᱠᱟᱱᱣᱟ ᱠᱟᱱᱟ, ᱪᱟᱞᱟᱣ, ᱜᱳ ᱡᱟᱦᱟᱸ ᱫᱚ, ᱠᱤᱱᱛᱩ ᱪᱟᱞᱟᱜ ᱠᱟᱱᱟ, ᱚᱜ ᱠᱟᱱᱟ, ᱚᱸᱰᱮ ᱡᱳᱜᱚᱜ ᱠᱟᱱᱟ, ᱚᱱᱟ ᱠᱷᱟᱹᱛᱤᱨ ᱛᱮ ᱱᱚᱸᱰᱮ ᱫᱚ ᱪᱟᱞᱟᱜ ᱠᱟᱱᱟ ᱦᱩᱭᱩᱜ ᱠᱟᱱᱟ᱾ ᱚᱱᱟ ᱟᱫᱚ ᱚᱸᱰᱮᱧ ᱞᱟᱹᱭ ᱞᱮᱫᱟ ᱡᱮ ᱠᱟᱱᱣᱟ ᱡᱮᱱᱮᱫ ᱥᱮ ᱠᱟᱱᱣᱟ ᱨᱮᱱᱟᱜ ᱯᱚᱨᱮ ᱚᱜ ᱠᱟᱱᱟ, ᱮ ᱠᱟᱱᱟ, ᱮᱫᱟ, ᱮᱫ ᱠᱟᱱᱟ, ᱦᱚᱸᱜᱼᱚ ᱱᱚᱣᱟ ᱠᱚᱫᱚ ᱛᱚᱸᱜᱮ ᱛᱟᱦᱮᱱᱟ᱾ ᱛᱟᱦᱚᱞᱮ ᱱᱚᱰᱮ ᱦᱮᱱᱟᱜᱼᱟ, ᱛᱟᱦᱚᱞᱮ ᱱᱚᱣᱟ ᱫᱚ ᱵᱩᱡᱷᱟᱹᱣᱚᱜ ᱠᱟᱱᱟ ᱡᱮ ᱱᱚᱣᱟ ᱫᱚ ᱯᱨᱮᱡᱮᱱᱴ ᱠᱚᱱᱴᱤᱱᱤᱭᱩᱣᱟᱥ ᱴᱮᱱᱥ ᱥᱮ ᱪᱚᱞᱚᱛ ᱱᱤᱛᱚᱝ ᱱᱟᱝ ᱠᱟᱱᱟ᱾ ᱱᱚᱣᱟ ᱨᱮᱱᱟᱜ ᱤᱝᱨᱮᱡᱤ ᱫᱚᱵᱚᱱ ᱞᱟᱹᱭ ᱫᱟᱲᱮᱭᱟᱜᱼᱟ, "We are going to school, are going." ᱦᱮᱸ ᱥᱮ? ᱟᱨ ᱢᱤᱫᱴᱮᱱ ᱫᱟᱹᱭᱠᱟᱹ ᱵᱚᱱ ᱧᱮᱞ ᱞᱮᱜᱮ, ᱤᱧ ᱜᱚ ᱫᱟᱠᱟᱭ ᱤᱥᱤᱱ ᱮᱫᱟ᱾ ᱛᱟᱦᱚᱞᱮ ᱤᱧ ᱜᱚ ᱫᱟᱠᱟᱭ ᱤᱥᱤᱱ ᱮᱫᱟ᱾ ᱛᱟᱦᱚᱞᱮ ᱤᱥᱤᱱ ᱮᱫᱟ, ᱱᱚᱜᱼᱚᱭ ᱮᱫᱟ, ᱱᱚᱜᱼᱚᱭ ᱚᱸᱰᱮ ᱮᱫᱟ, ᱞᱟᱹᱭ ᱠᱟᱹᱫᱟᱹᱧ ᱞᱟᱦᱟ ᱨᱮᱜᱮ ᱡᱮᱱᱮᱫ ᱞᱮᱠᱟᱛᱮ, ᱠᱟᱱᱣᱟ ᱨᱮᱱᱟᱜ ᱡᱮᱱᱮᱫ ᱞᱮᱠᱟᱛᱮ ᱵᱮᱥᱤ ᱵᱟᱹᱭᱥᱟᱹᱜᱼᱟ ᱥᱮ ᱞᱟᱜᱟᱛᱚᱜᱼᱟ᱾ ᱤᱥᱤᱱ ᱫᱚ ᱦᱩᱭᱩᱜ ᱠᱟᱱᱟ ᱟᱥᱚᱞ ᱠᱟᱱᱣᱟ, ᱟᱨ ᱱᱚᱰᱮ ᱮᱫᱟ ᱫᱚ ᱚᱱᱟ ᱥᱟᱶᱛᱮ ᱡᱳᱜᱽ ᱠᱟᱱᱟ᱾ ᱱᱚᱰᱮ ᱵᱚᱱ ᱧᱮᱞ ᱞᱮᱜᱮ ᱤᱝᱨᱮᱡᱤ ᱛᱮ, "My mother is cooking rice." Is, my mother ᱢᱤᱫ ᱦᱚᱲ ᱠᱟᱱᱟᱭ, ᱚᱱᱟ ᱠᱷᱟᱹᱛᱤᱨ ᱛᱮ ᱤᱡ ᱵᱮᱵᱚᱦᱟᱨ ᱠᱟᱱᱟ ᱟᱨ ᱠᱩᱠ ᱥᱟᱶᱛᱮ ING ᱡᱳᱜᱽ ᱠᱟᱱᱟ᱾ ᱚᱱᱠᱟ ᱠᱟᱛᱮ ᱯᱨᱮᱡᱮᱱᱴ ᱠᱚᱱᱴᱤᱱᱤᱭᱩᱣᱟᱥ ᱴᱮᱱᱥ ᱨᱮᱱᱟᱜ ᱟᱹᱲᱟᱹ ᱠᱚᱵᱚᱱ ᱵᱮᱱᱟᱣ ᱫᱟᱲᱮᱭᱟᱜᱼᱟ᱾ ᱛᱟᱦᱚᱞᱮ ᱛᱮᱦᱮᱧ ᱱᱚᱣᱟ ᱯᱨᱮᱡᱮᱱᱴ ᱠᱚᱱᱴᱤᱱᱤᱭᱩᱣᱟᱥ ᱴᱮᱱᱥ ᱨᱮᱱᱟᱜ ᱱᱚᱣᱟ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱟᱨᱚ ᱡᱟᱦᱟᱸ ᱴᱮᱱᱥ ᱠᱚ ᱦᱮᱱᱟᱜ ᱛᱟᱵᱚᱱᱟ, ᱚᱱᱟ ᱠᱚ ᱵᱟᱹᱠᱤ ᱟᱨᱚ ᱥᱟᱯᱲᱟᱜ ᱠᱟᱱᱟ, ᱚᱱᱟ ᱠᱚᱨᱮᱱᱟᱜ ᱵᱷᱤᱰᱤᱭᱳ ᱠᱚ ᱧᱮᱞ ᱛᱟᱵᱚᱱ ᱯᱮ᱾ ᱟᱨ ᱚᱵᱚᱥᱥᱳᱭ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱟᱨ ᱡᱩᱫᱤ ᱪᱮᱱᱮᱞ ᱮᱠᱷᱚᱱᱳ ᱟᱹᱣᱨᱤ ᱯᱮ ᱥᱟᱵᱥᱠᱨᱟᱭᱤᱵᱟ, ᱛᱟᱦᱚᱞᱮ ᱠᱷᱟᱱ ᱫᱚ ᱚᱵᱚᱥᱥᱳᱭ ᱡᱚᱡᱚᱢ ᱫᱷᱟᱨᱮ ᱞᱟᱛᱟᱨ ᱨᱮ ᱧᱮᱞ ᱛᱟᱵᱚᱱ ᱯᱮ, ᱟᱨᱟᱜ ᱛᱮ ᱥᱟᱵᱥᱠᱨᱟᱭᱤᱵ ᱚᱞ ᱦᱮᱱᱟᱜᱼᱟ, ᱚᱱᱟ ᱥᱟᱵᱥᱠᱨᱟᱭᱤᱵ ᱛᱟᱵᱚᱱ ᱯᱮ᱾ ᱢᱟ ᱛᱟᱦᱚᱞᱮ ᱱᱤᱛᱚᱜ ᱫᱚ ᱤᱱᱟᱹᱜ ᱫᱷᱟᱹᱵᱤᱡ ᱜᱮ᱾